Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱨ ᱛᱮᱦᱮᱧ ᱫᱚ ᱱᱟᱦᱟᱜ ᱞᱟᱹᱭ ᱟᱯᱮᱭᱟᱹᱧ ᱛᱟᱵᱚᱱ, ᱡᱟᱦᱟᱸ ᱪᱮ ᱰᱤᱥᱮᱢᱵᱚᱨ 12 ᱛᱟᱹᱨᱤᱠᱷ ᱱᱟᱦᱟᱜ ᱡᱟᱦᱟᱸ ᱪᱮ ᱱᱟᱦᱟᱜ ᱮᱱᱮᱡ ᱢᱮᱱᱟᱜᱼᱟ, ᱚᱠᱚᱭ ᱠᱚ ᱱᱟᱦᱟᱜ ᱠᱚ ᱮᱱᱮᱡᱼᱟ, ᱩᱱᱠᱩᱣᱟᱜ ᱴᱤᱢ ᱧᱩᱛᱩᱢ ᱥᱟᱶᱛᱮ ᱱᱟᱦᱟᱜ ᱤᱧ ᱞᱟᱹᱭ ᱤᱫᱤᱭᱟᱯᱮᱭᱟ, ᱦᱮᱸ ᱪᱮ᱾ ᱟᱨ ᱤᱱᱟᱹ ᱦᱤᱞᱳᱜ ᱫᱚ ᱱᱟᱦᱟᱜ ᱛᱟᱵᱚᱱ 8 8 16, 16 ᱴᱤ ᱴᱤᱢ ᱱᱟᱦᱟᱜ ᱠᱚ ᱮᱱᱮᱡᱼᱟ᱾ ᱟᱨ ᱢᱤᱫᱴᱟᱝ ᱜᱨᱩᱯ ᱨᱮ, ᱢᱟᱱᱮ ᱮ ᱜᱨᱩᱯ ᱨᱮ ᱟᱴᱴᱤ, ᱵᱤ ᱜᱨᱩᱯ ᱨᱮ ᱟᱴᱴᱤ, ᱚᱱᱮ ᱚᱱᱠᱟ ᱱᱟᱦᱟᱜ, ᱦᱮᱸ ᱪᱮ᱾ ᱟᱫᱚ ᱱᱟᱦᱟᱜ ᱛᱮᱦᱮᱧ ᱫᱚ ᱱᱟᱦᱟᱜ ᱮ ᱵᱤ ᱨᱮᱭᱟᱜ ᱜᱮ ᱞᱟᱹᱭ ᱟᱯᱮᱭᱟ, ᱡᱟᱦᱟᱸ ᱪᱮ 12 ᱛᱟᱹᱨᱤᱠᱷ ᱱᱟᱦᱟᱜ ᱠᱷᱮᱞ ᱦᱩᱭᱩᱜᱼᱟ᱾ ᱟᱨ ᱤᱱᱟᱹ ᱵᱮᱲᱟ ᱫᱚ ᱱᱚᱱ ᱟᱫᱷᱟᱨ ᱱᱟᱦᱟᱜ ᱛᱟᱵᱚᱱ, ᱵᱟᱰᱟᱭ ᱠᱟᱜ ᱯᱮ, ᱱᱚᱱ ᱟᱫᱷᱟᱨ ᱮᱱᱮᱡ ᱠᱟᱱᱟ ᱱᱟᱦᱟᱜ, ᱯᱷᱩᱴᱵᱚᱞ ᱮᱱᱮᱡ᱾ ᱮᱦᱚᱵ ᱨᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱡᱟᱦᱮᱨ ᱟᱭᱳ ᱮᱯᱷᱥᱤ ᱵᱚᱱᱟᱢ ᱢᱟᱨᱟᱝ ᱵᱩᱨᱩ ᱮᱯᱷᱥᱤ᱾ ᱴᱟᱭᱤᱢ ᱠᱚᱫᱚ ᱵᱟᱹᱧ ᱞᱟᱹᱭ ᱫᱟᱲᱮᱭᱟᱯᱮ ᱠᱟᱱᱟ, ᱚᱱᱟ ᱫᱚ ᱱᱟᱦᱟᱜ ᱮᱦᱚᱵ ᱨᱮᱜᱮ ᱱᱟᱦᱟᱜ ᱮᱱᱮᱡ ᱢᱮᱱᱟᱜᱼᱟ ᱛᱟᱵᱚᱱ, ᱦᱮᱸ ᱪᱮ᱾ ᱡᱟᱦᱮᱨ ᱟᱭᱳ ᱮᱯᱷᱥᱤ ᱵᱚᱱᱟᱢ ᱢᱟᱨᱟᱝ ᱵᱩᱨᱩ ᱮᱯᱷᱥᱤ, ᱦᱮᱸ ᱪᱮ᱾ ᱥᱮᱠᱮᱱᱰ ᱨᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱛᱟᱵᱚᱱ ᱵᱟᱵᱟ ᱛᱤᱞᱠᱟᱹ ᱠᱞᱚᱵᱽ ᱡᱷᱟᱲᱠᱷᱚᱸᱰ ᱵᱷᱟᱨᱥᱮᱥ ᱵᱟᱵᱞᱩ ᱮᱯᱷᱥᱤ ᱱᱟᱦᱟᱜ, ᱦᱮᱸ ᱪᱮ᱾ ᱵᱟᱵᱟ ᱛᱤᱞᱠᱟᱹ ᱠᱞᱚᱵᱽ ᱡᱷᱟᱲᱠᱷᱚᱸᱰ ᱵᱷᱟᱨᱥᱮᱥ ᱵᱟᱵᱞᱩ ᱮᱯᱷᱥᱤ, ᱢᱟᱱᱮ ᱱᱟᱦᱟᱜ ᱱᱚᱣᱟ ᱫᱚ ᱱᱟᱦᱟᱜ 12 ᱛᱟᱹᱨᱤᱠᱷ ᱜᱮ ᱱᱟᱦᱟᱜ ᱮᱱᱮᱡ ᱫᱚ ᱛᱟᱵᱚᱱ ᱦᱩᱭᱩᱜᱼᱟ᱾ ᱩᱱᱠᱤᱱ ᱫᱚ ᱱᱟᱦᱟᱜ ᱥᱮᱠᱮᱱᱰ ᱢᱮᱪ ᱱᱟᱦᱟᱜ, ᱦᱮᱸ ᱪᱮ᱾ ᱚᱸᱰᱮ ᱢᱟ ᱱᱟᱦᱟᱜ ᱵᱟᱨᱭᱟ ᱜᱚᱰᱟ ᱢᱮᱱᱟᱜᱼᱟ, ᱚᱱᱠᱟ ᱜᱮ ᱱᱟᱦᱟᱜ ᱮᱱᱮᱡ ᱱᱟᱦᱟᱜ ᱞᱟᱭᱤᱱ ᱵᱟᱭ ᱞᱟᱭᱤᱱ ᱱᱟᱦᱟᱜ᱾ ᱛᱷᱟᱨᱰ ᱮᱱᱮᱡ ᱫᱚ ᱱᱟᱦᱟᱜ ᱛᱟᱵᱚᱱ ᱢᱮᱱᱟᱜᱼᱟ ᱞᱩᱜᱩ ᱵᱩᱨᱩ ᱮᱯᱷᱥᱤ ᱵᱚᱱᱟᱢ ᱠᱩᱪᱤ ᱠᱚᱲᱟ ᱮᱯᱷᱥᱤ᱾ ᱱᱚᱣᱟ ᱫᱚ ᱱᱟᱦᱟᱜ ᱛᱷᱟᱨᱰ ᱮᱱᱮᱡ, ᱡᱟᱦᱟᱸ ᱪᱮ ᱞᱩᱜᱩ ᱵᱩᱨᱩ ᱮᱯᱷᱥᱤ ᱵᱚᱱᱟᱢ, ᱟᱨ ᱯᱷᱳᱨᱛᱷ ᱮᱱᱮᱡ ᱫᱚ ᱱᱟᱦᱟᱜ ᱛᱟᱵᱚᱱ ᱢᱮᱱᱟᱜᱼᱟ ᱯᱚᱭᱱᱚᱨ ᱮᱯᱷᱥᱤ ᱵᱷᱟᱨᱥᱮᱥ ᱯᱨᱚᱵᱤᱱ ᱮᱯᱷᱥᱤ ᱯᱚᱴᱠᱟ, ᱡᱟᱦᱟᱸ ᱪᱮ ᱱᱟᱦᱟᱜ ᱥᱟᱹᱫᱷᱩ ᱛᱟᱠᱚᱣᱟᱜ ᱴᱤᱢ ᱯᱟᱞᱮ ᱱᱟᱦᱟᱜ ᱚᱱᱟ ᱫᱚ ᱢᱮᱱᱟᱜᱼᱟ ᱡᱷᱟᱲᱠᱷᱚᱸᱰ᱾ ᱫᱚ ᱱᱟᱦᱟᱜ ᱵᱟᱠᱚ ᱚᱞ ᱟᱠᱟᱫ ᱛᱟᱵᱚᱱ, ᱞᱟᱭᱤᱱ ᱵᱟᱭ ᱞᱟᱭᱤᱱ ᱢᱮᱱᱟᱜᱼᱟ᱾ ᱢᱟᱱᱮ ᱱᱟᱦᱟᱜ 12 ᱛᱟᱹᱨᱤᱠᱷ ᱫᱚ ᱱᱟᱦᱟᱜ 16 ᱴᱤ ᱴᱤᱢ ᱠᱚ ᱮᱱᱮᱡᱼᱟ, ᱟᱨ 13 ᱛᱟᱹᱨᱤᱠᱷ ᱦᱚᱸ 16 ᱴᱤ ᱴᱤᱢ, ᱢᱟᱱᱮ 32 ᱴᱤ ᱴᱤᱢ ᱱᱟᱦᱟᱜ ᱠᱚ ᱮᱱᱮᱡᱼᱟ᱾ ᱟᱫᱚ ᱱᱚᱣᱟ ᱫᱚ ᱱᱟᱦᱟᱜ ᱞᱟᱭᱤᱱ ᱵᱟᱭ ᱞᱟᱭᱤᱱ ᱡᱟᱦᱟᱸ ᱪᱤᱧ ᱞᱟᱹᱭ ᱤᱫᱤᱭᱟᱯᱮ ᱠᱟᱱᱟ᱾ ᱟᱨ ᱢᱤᱫᱴᱟᱝ ᱢᱮᱱᱟᱜᱼᱟ ᱯᱟᱛᱟ ᱯᱟᱲᱥᱟ ᱮᱯᱷᱥᱤ ᱵᱚᱱᱟᱢ ᱮᱥᱮᱯᱷᱴᱤ, ᱢᱟᱱᱮ ᱥᱚᱨᱴ ᱯᱷᱚᱨᱢ ᱛᱮᱠᱚ ᱚᱞ ᱟᱠᱟᱫᱼᱟ ᱮᱥᱮᱯᱷᱴᱤ᱾ ᱟᱨᱦᱚᱸ ᱚᱱᱠᱟ ᱜᱮ ᱱᱟᱦᱟᱜ ᱛᱟᱵᱚᱱ, ᱢᱟᱱᱮ 1, 2, 3, 4, 5᱾ ᱟᱨ 6 ᱨᱮᱫᱚ ᱱᱟᱦᱟᱜ ᱮᱱᱮᱡ ᱞᱮᱠᱟ ᱫᱚ ᱱᱟᱦᱟᱜ ᱛᱟᱵᱚᱱ ᱨᱚᱭᱟᱞ 11 ᱮᱯᱷᱥᱤ ᱵᱚᱱᱟᱢ ᱠᱟᱞᱟ ᱯᱟᱦᱟᱲᱤ, ᱢᱟᱱᱮ ᱱᱟᱦᱟᱜ ᱵᱞᱟᱠ ᱦᱤᱞ ᱮᱯᱷᱥᱤ ᱠᱟᱞᱟ ᱯᱟᱦᱟᱲᱤ, ᱦᱮᱸ ᱪᱮ ᱱᱟᱦᱟᱜ, ᱩᱱᱠᱤᱱ ᱱᱟᱦᱟᱜ᱾ ᱨᱚᱭᱟᱞ 11 ᱵᱚᱱᱟᱢ ᱵᱞᱟᱠ ᱦᱤᱞ FC ᱠᱟᱞᱟ ᱯᱟᱦᱟᱰᱤ᱾ ᱤᱱᱟᱹ ᱯᱚᱨᱮ ᱠᱚ ᱮᱱᱮᱡᱼᱟ ᱛᱟᱵᱚᱱ ᱥᱤᱵᱟ FC ᱵᱚᱱᱟᱢ MKJ Odisha. ᱥᱤᱵᱟ FC ᱵᱚᱱᱟᱢ MKJ Odisha ᱱᱟᱦᱟᱜ᱾ ᱠᱩᱪᱤ ᱠᱷᱮᱨᱣᱟᱲ FC ᱵᱚᱱᱟᱢ ᱫᱟᱫᱟ ᱥᱟᱦᱮᱵᱽ FC ᱱᱟᱦᱟᱜ ᱠᱤᱱ ᱮᱱᱮᱡᱼᱟ ᱞᱟᱥᱴ ᱨᱮᱫᱚ ᱱᱟᱦᱟᱜ ᱛᱟᱵᱚᱱ, ᱦᱮᱸ ᱪᱮ᱾ ᱟᱨ ᱱᱚᱣᱟ ᱫᱚ ᱱᱟᱦᱟᱜ 12 ᱛᱟᱹᱨᱤᱠᱷᱟᱜ ᱠᱟᱱᱟ ᱛᱟᱵᱚᱱ᱾ ᱟᱨ ᱴᱟᱭᱤᱢ ᱥᱤᱴ ᱞᱮᱠᱟ ᱢᱟ ᱱᱟᱦᱟᱜ ᱟᱹᱰᱤ ᱠᱚᱥᱴᱚ ᱛᱤᱧ ᱧᱟᱢ ᱟᱠᱟᱫᱼᱟ, ᱟᱫᱚ ᱦᱮᱞᱮ ᱵᱤ ᱧᱟᱢ ᱟᱛᱮ ᱡᱟᱦᱟᱸ ᱞᱮᱠᱟ ᱨᱮ ᱱᱟᱦᱟᱜ ᱤᱧ ᱞᱟᱹᱭᱟᱫ ᱯᱮᱭᱟ ᱛᱟᱵᱚᱱ, ᱦᱮᱸ ᱪᱮ᱾